ᱢᱮᱱᱠᱷᱟᱱ ᱱᱚᱜᱼᱚᱭ ᱡᱮ ᱱᱤᱛᱚᱜ ᱡᱟᱦᱟᱸᱭ ᱠᱚᱠᱚ ᱞᱟᱹᱞᱟᱹᱭ ᱠᱟᱱᱟ ᱡᱮ ᱯᱟᱨᱜᱟᱱᱟ ᱵᱟᱵᱟ ᱛᱟᱦᱮᱸ ᱠᱟᱛᱮᱫ ᱨᱟᱡᱽᱱᱤᱛᱤ ᱦᱚᱸ ᱜᱟᱱᱚᱜᱼᱟ, ᱱᱚᱣᱟ ᱛᱚᱞᱟᱴ ᱜᱚᱰᱮᱛ ᱞᱮᱠᱟᱛᱮᱢ ᱠᱟᱹᱢᱤ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ, ᱛᱟᱨᱯᱚᱨᱮ ᱟᱨᱚ ᱨᱟᱡᱽᱱᱤᱛᱤ ᱨᱮᱢ ᱦᱮᱡ ᱮᱱᱟ᱾ ᱫᱤᱥᱚᱢ ᱛᱟᱞᱟ ᱠᱷᱚᱱ ᱠᱩᱠᱞᱤ ᱦᱤᱡᱩᱜ ᱠᱟᱱᱟ ᱡᱮ ᱟᱯᱮ ᱜᱮ ᱱᱚᱣᱟ ᱥᱟᱶᱛᱟ ᱫᱚᱯᱮ ᱵᱟᱹᱲᱤᱡ ᱮᱫᱟ᱾ ᱡᱚᱛᱷᱟᱛ ᱢᱤᱫᱴᱮᱱ ᱠᱩᱠᱞᱤ ᱟᱵᱚᱨᱮᱱ ᱫᱤᱥᱩᱣᱟᱹ ᱠᱚᱠᱚ ᱢᱮᱱ ᱦᱚᱪᱚ ᱟᱠᱟᱫᱼᱟ᱾ ᱱᱚᱣᱟ ᱠᱩᱠᱞᱤ ᱫᱚᱦᱚ ᱨᱮᱱᱟᱜ ᱫᱤᱥᱩᱣᱟᱹ ᱟᱵᱚᱨᱮᱱ ᱢᱟᱹᱡᱷᱤ ᱵᱟᱵᱟ ᱠᱚᱣᱟᱜ, ᱢᱟᱹᱡᱷᱤ ᱦᱚᱯᱚᱱ ᱠᱚᱣᱟᱜ ᱚᱫᱷᱤᱠᱟᱨ ᱠᱟᱱᱟ᱾ ᱛᱮᱦᱮᱧ ᱢᱟᱨᱮ ᱮᱢᱯᱤ ᱵᱚᱸᱜᱟ ᱛᱟᱞᱟ ᱟᱠᱟᱱ ᱠᱩᱱᱟᱨ ᱦᱮᱢᱵᱨᱚᱢ ᱦᱚᱢᱚᱨ ᱦᱟᱞᱟᱝ ᱫᱤᱱ ᱨᱮ, ᱚᱱᱟ ᱫᱤᱱ ᱨᱮ ᱛᱮᱦᱮᱧ ᱡᱟᱦᱟᱸᱭ ᱜᱚᱢᱠᱮ ᱱᱚᱰᱮ ᱵᱚᱱ ᱧᱟᱢ ᱟᱠᱟᱫᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱛᱚᱞᱞᱟᱴ ᱨᱮᱱ ᱢᱟᱨᱮ ᱜᱚᱰᱮᱛ ᱢᱟᱱᱚᱛᱟᱱ ᱯᱟᱞᱦᱟᱱ ᱥᱚᱨᱮᱱ ᱜᱚᱢᱠᱮ, ᱱᱚᱣᱟ ᱥᱟᱱᱛᱟᱲ ᱫᱤᱥᱚᱢ ᱴᱤᱵᱷᱤ ᱨᱮ ᱡᱚᱦᱟᱨ᱾ ᱛᱮᱦᱮᱧ ᱱᱚᱣᱟ ᱦᱚᱢᱚᱨ ᱦᱟᱞᱟᱝ ᱨᱮ ᱦᱮᱡ ᱠᱟᱛᱮᱫ ᱡᱟᱦᱟᱸ ᱡᱷᱟᱲᱜᱨᱟᱢ ᱞᱳᱠᱥᱚᱵᱷᱟ ᱨᱤᱱᱤᱡ ᱡᱟᱦᱟᱸᱭ ᱮᱢᱯᱤ ᱠᱩᱱᱟᱨ ᱵᱟᱹᱵᱩᱭᱤᱡ ᱠᱷᱩᱵ ᱥᱳᱨ ᱦᱚᱲᱮᱢ ᱛᱟᱦᱮᱸ ᱠᱟᱱᱟ, ᱠᱩᱱᱟᱨ ᱵᱟᱹᱵᱩᱣᱟᱜ ᱮᱱᱮᱢ ᱚᱠᱟ ᱞᱮᱠᱟ ᱛᱟᱦᱮᱸ ᱠᱟᱱᱟ, ᱡᱟᱹᱛ ᱥᱟᱶᱛᱟ ᱞᱟᱹᱜᱤᱫ ᱪᱮᱫ ᱠᱚ ᱮᱱᱮᱢ ᱦᱮᱱᱟᱜ ᱛᱟᱭᱟ, ᱚᱱᱟ ᱡᱩᱫᱤ ᱠᱟᱹᱴᱤᱡ ᱮᱢ ᱞᱟᱹᱭ ᱠᱮᱭᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱦᱩᱞᱥᱟᱹᱭ ᱡᱚᱦᱟᱨ᱾ ᱛᱮᱦᱮᱧ ᱡᱟᱦᱟᱸ ᱜᱟᱞᱢᱟᱨᱟᱣ ᱟᱵᱚ ᱠᱚ ᱛᱟᱞᱟᱨᱮ ᱟᱵᱚ ᱵᱚᱱ ᱫᱚᱦᱚ ᱞᱮᱫ ᱛᱟᱦᱮᱸᱫᱼᱟ, ᱚᱱᱟ ᱜᱟᱞᱢᱟᱨᱟᱣ ᱞᱮᱠᱟᱛᱮ ᱡᱩᱫᱤ ᱟᱵᱚ ᱠᱩᱱᱟᱹᱨ ᱵᱟᱹᱵᱩᱣᱟᱜ ᱠᱟᱛᱷᱟ ᱟᱵᱚ ᱵᱚᱱ ᱜᱟᱞᱢᱟᱨᱟᱣᱟ, ᱠᱩᱱᱟᱹᱨ ᱵᱟᱹᱵᱩᱣᱟᱜ ᱠᱟᱛᱷᱟ ᱜᱟᱞᱢᱟᱨᱟᱣ ᱛᱮᱫᱚ ᱵᱟᱝ ᱢᱩᱪᱟᱹᱫᱚᱜᱼᱟ᱾ ᱠᱟᱨᱚᱱ ᱥᱟᱶᱛᱟ ᱨᱮ ᱟᱹᱣᱨᱤ ᱮᱢᱯᱤ ᱠᱷᱚᱱᱟᱜ ᱜᱮ ᱥᱟᱶᱛᱟ ᱨᱮᱱᱟᱜ ᱟᱹᱰᱤᱜᱟᱱ ᱮᱱᱮᱢ ᱠᱩᱱᱟᱹᱨ ᱵᱟᱹᱵᱩᱣᱟᱜ ᱢᱮᱱᱟᱜ ᱟᱠᱟᱫ ᱛᱟᱭᱟ᱾ ᱩᱱᱤᱭᱟᱜ ᱩᱭᱦᱟᱹᱨ ᱜᱮ ᱛᱟᱦᱮᱸ ᱠᱟᱱᱟ ᱱᱚᱣᱟ ᱟᱵᱚ ᱡᱟᱦᱟᱸ ᱥᱟᱱᱛᱟᱲ ᱥᱟᱶᱛᱟ ᱨᱮᱱᱟᱜ ᱡᱟᱦᱟᱸ ᱟᱲᱟᱝ ᱟᱨ ᱡᱟᱦᱟᱸ ᱥᱠᱨᱤᱯᱴ ᱵᱚᱱ ᱢᱮᱱᱮᱫ ᱥᱮ ᱵᱚᱨᱱᱚᱢᱟᱞᱟ ᱵᱚᱱ ᱢᱮᱱᱮᱫ, ᱱᱚᱣᱟ ᱚᱠᱟ ᱞᱮᱠᱟᱛᱮ ᱜᱩᱨᱩ ᱵᱟᱵᱟᱣᱟᱜ ᱠᱩᱠᱢᱩ ᱦᱟᱨᱟᱵᱩᱨᱩ ᱜᱟᱱᱚᱜ ᱟᱱᱟᱝ, ᱥᱟᱨᱟᱫᱤᱱ ᱜᱮ ᱩᱱᱤᱭᱟᱜ ᱪᱤᱱᱛᱟᱹ ᱱᱚᱣᱟ ᱵᱷᱤᱛᱤᱨ ᱨᱮ ᱛᱟᱦᱮᱸ ᱠᱟᱱ ᱛᱟᱭᱟ᱾ ᱛᱚ ᱚᱱᱟ ᱪᱤᱱᱛᱟᱹ ᱪᱤᱱᱛᱟᱹ ᱛᱮ ᱡᱟᱦᱟᱸ ᱠᱟᱹᱢᱤ ᱦᱚᱨᱟ ᱛᱮ ᱟᱡ ᱮ ᱢᱟᱲᱟᱝ ᱞᱮᱱ ᱛᱟᱵᱚ ᱛᱟᱦᱮᱸᱫ, ᱡᱮ ᱪᱮᱥᱴᱟ ᱞᱮᱫ ᱛᱟᱦᱮᱸᱫ ᱟᱭ ᱡᱮ ᱜᱚᱵᱷᱢᱮᱱᱴᱟᱜ ᱡᱟᱭᱜᱟ ᱨᱮ ᱡᱩᱫᱤ ᱟᱵᱚ ᱵᱟᱵᱚᱱ ᱵᱚᱞᱚᱱᱟ, ᱛᱟᱦᱚᱞᱮ ᱡᱟᱦᱟᱸ ᱜᱩᱨᱩ ᱵᱟᱵᱟᱣᱟᱜ ᱡᱟᱦᱟᱸ ᱩᱭᱦᱟᱹᱨ ᱠᱚ ᱢᱮᱱᱟᱜ ᱟᱠᱟᱫᱼᱟ, ᱚᱱᱟ ᱩᱭᱦᱟᱹᱨ ᱠᱚᱫᱚ ᱯᱟᱞᱮᱱ ᱡᱚ ᱵᱟᱦᱟ ᱵᱟᱝ ᱜᱟᱱᱚᱜ ᱟᱱᱟᱝ᱾ ᱚᱱᱟ ᱞᱮᱠᱟ ᱛᱮᱜᱮ ᱩᱱᱤ ᱢᱚᱱᱮ ᱢᱚᱱᱮᱛᱮ ᱡᱟᱦᱟᱸ ᱠᱚᱭ ᱪᱤᱱᱛᱟᱹ ᱵᱷᱟᱵᱽᱱᱟ ᱞᱮᱫ ᱛᱟᱦᱮᱸᱱᱟ, ᱢᱤᱫ ᱢᱤᱫᱴᱮᱱ ᱯᱟᱹᱣᱲᱤ ᱢᱟᱲᱟᱝ ᱤᱫᱤ ᱞᱮᱫ ᱛᱟᱦᱮᱸᱱᱟ, ᱮᱵᱚᱝ ᱚᱱᱟ ᱯᱟᱹᱣᱲᱤ ᱨᱮ ᱟᱡ ᱮ ᱡᱤᱛᱠᱟᱹᱨ ᱟᱠᱟᱱᱟ᱾ ᱟᱨ ᱚᱱᱟ ᱡᱤᱛᱠᱟᱹᱨ ᱞᱮᱠᱟ ᱛᱮᱜᱮ, ᱚᱱᱟ ᱡᱤᱛᱠᱟᱹᱨ ᱯᱚᱨᱮ ᱦᱚᱸ ᱡᱟᱦᱟᱸ ᱡᱟᱦᱟᱸ ᱠᱟᱹᱢᱤ ᱛᱮᱱᱟᱜ ᱟᱭᱟᱜ ᱛᱟᱦᱮᱸ ᱠᱟᱱ ᱛᱟᱭᱟ, ᱟᱵᱚ ᱛᱮᱦᱮᱧ ᱥᱟᱱᱟᱢᱟᱜ ᱞᱮᱠᱟᱛᱮ, ᱥᱟᱱᱟᱢ ᱞᱮᱠᱟ ᱵᱚᱱ ᱠᱚᱭᱚᱜ ᱯᱟᱠᱷᱟᱲ ᱞᱮᱠᱷᱟᱱ ᱵᱚᱱ ᱧᱮᱞ ᱧᱟᱢᱟ ᱡᱮ ᱩᱱᱤᱭᱟᱜ ᱠᱟᱹᱢᱤ ᱨᱮᱱᱟᱜ ᱮᱱᱮᱢ ᱠᱚ ᱚᱠᱟ ᱚᱠᱟ ᱠᱚ ᱢᱮᱱᱟᱜ ᱟᱠᱟᱫ ᱛᱟᱭᱟ᱾ ᱡᱮᱢᱚᱱ ᱯᱟᱹᱭᱞᱟᱹ ᱨᱮᱜᱮ ᱟᱵᱚ ᱡᱩᱫᱤ ᱱᱚᱰᱮ ᱵᱚᱱ ᱢᱮᱱᱟ, ᱢᱤᱫᱴᱮᱱ ᱞᱳᱠᱥᱚᱵᱷᱟ ᱨᱤᱱᱤᱡ ᱨᱮᱥᱤᱭᱳ ᱞᱮᱠᱟᱛᱮ ᱡᱟᱦᱟᱸ ᱟᱡ ᱜᱚᱵᱷᱢᱮᱱᱴ ᱯᱟᱦᱴᱟ ᱥᱮ ᱡᱟᱦᱟᱸ ᱯᱷᱟᱱᱰ ᱠᱷᱚᱨᱚᱪ ᱨᱮᱱᱟᱜ ᱡᱟᱭᱜᱟ ᱠᱟᱱ ᱛᱟᱭᱟ, ᱚᱱᱟᱨᱮ 5 ᱥᱮᱨᱢᱟ ᱨᱮ 25 ᱠᱳᱴᱤ ᱴᱟᱠᱟ ᱟᱡ ᱯᱷᱟᱱᱰ ᱮ ᱠᱷᱚᱨᱚᱪ ᱫᱟᱲᱮᱭᱟᱜᱼᱟ᱾ ᱱᱚᱣᱟ ᱫᱚ ᱜᱚᱵᱷᱢᱮᱱᱴ ᱨᱮᱱᱟᱜ ᱢᱤᱫᱴᱮᱱ ᱨᱮᱠᱚᱨᱰ ᱠᱟᱱᱟ᱾ ᱮᱵᱚᱝ ᱚᱱᱟ 25 ᱠᱳᱴᱤ ᱴᱟᱠᱟ ᱟᱡ 2019 ᱨᱤᱱᱤᱡ ᱨᱮᱥᱤᱭᱳ ᱞᱮᱠᱟᱛᱮ 25 ᱠᱳᱴᱤ ᱴᱟᱠᱟ ᱫᱚ ᱠᱤᱱᱛᱩ ᱟᱡ ᱵᱟᱭ ᱧᱟᱢ ᱟᱠᱟᱫᱼᱟ᱾ ᱠᱟᱨᱚᱱ ᱚᱱᱟ ᱛᱟᱞᱟ ᱨᱮᱜᱮ ᱟᱵᱚ ᱵᱚᱱ ᱧᱮᱞ ᱠᱮᱫᱟ ᱡᱮ ᱢᱤᱫᱴᱮᱱ ᱫᱤᱥᱚᱢ ᱨᱮ ᱢᱤᱫᱴᱮᱱ ᱢᱟᱦᱟᱢᱟᱨᱤ, ᱢᱤᱫᱴᱮᱱ ᱟᱱᱟᱴ ᱮᱴᱠᱮᱴᱚᱬᱮ ᱛᱟᱞᱟᱛᱮ ᱟᱵᱚᱨᱮᱱ ᱥᱟᱱᱟᱢ ᱢᱟᱹᱱᱢᱤ ᱠᱚ ᱠᱟᱴᱟᱣ ᱟᱠᱟᱫᱟ᱾ ᱚᱱᱟ ᱞᱮᱠᱟᱛᱮ 10 ᱠᱳᱴᱤ ᱴᱟᱠᱟ ᱥᱮᱱᱴᱨᱟᱞ ᱜᱚᱵᱷᱢᱮᱱᱴ, ᱢᱮᱱᱫᱚ ᱵᱷᱟᱨᱚᱛ ᱥᱚᱨᱠᱟᱨ, ᱱᱩᱠᱩ ᱚᱱᱟ ᱠᱚ ᱵᱟᱭ ᱠᱟᱹᱢᱤ ᱦᱚᱪᱚ ᱟᱠᱟᱫ ᱠᱚᱣᱟ᱾ ᱢᱟᱱᱮ ᱚᱱᱟ ᱯᱷᱟᱱᱰ ᱨᱮ 10 ᱠᱳᱴᱤ ᱴᱟᱠᱟ ᱵᱟᱭ ᱮᱢ ᱟᱠᱟᱫᱼᱟ᱾ ᱛᱚ ᱵᱟᱫ ᱵᱟᱹᱠᱤ ᱡᱟᱦᱟᱸ ᱴᱟᱠᱟ ᱜᱚᱵᱷᱢᱮᱱᱴ ᱮ ᱮᱢ ᱞᱮᱫ ᱛᱟᱦᱮᱱᱟ, ᱟᱵᱚ ᱚᱱᱟ ᱠᱚᱨᱮᱱᱟᱜ ᱛᱮᱦᱮᱧ ᱱᱚᱜᱼᱚᱭ ᱵᱮᱛᱠᱩᱸᱫᱽᱨᱤ ᱵᱤᱫᱽᱫᱟᱹᱜᱟᱲ ᱵᱚᱱ ᱦᱮᱡ ᱟᱠᱟᱱᱟ᱾ ᱱᱚᱣᱟ ᱡᱟᱦᱟᱸ ᱰᱟᱹᱦᱤ ᱵᱚᱱ ᱧᱮᱞ ᱮᱫᱟ, ᱡᱟᱦᱟᱸ ᱧᱩᱛᱟᱹᱛ ᱛᱟᱦᱮᱸ ᱠᱟᱱᱟ, ᱧᱩᱛᱟᱹᱛ ᱠᱷᱚᱱ ᱱᱚᱜᱼᱚᱭ ᱟᱵᱚ ᱛᱮᱦᱮᱧ ᱵᱚᱱ ᱢᱟᱨᱥᱟᱞ ᱦᱚᱪᱚ ᱟᱠᱟᱫᱼᱟ᱾ ᱟᱵᱚ ᱛᱮᱦᱮᱧ ᱵᱮᱛᱠᱩᱸᱫᱽᱨᱤ ᱵᱤᱫᱽᱫᱟᱹᱜᱟᱲ ᱨᱮᱱᱟᱜ ᱱᱚᱜᱼᱚᱭ ᱡᱟᱦᱟᱸ ᱚᱰᱤᱴᱳᱨᱤᱭᱟᱢ ᱦᱚᱞ, ᱱᱚᱣᱟ ᱦᱚᱸ ᱩᱱᱤᱭᱟᱜ ᱠᱟᱹᱢᱤ ᱦᱚᱨᱟ ᱛᱟᱞᱟ ᱛᱮᱜᱮ ᱟᱵᱚ ᱛᱮᱦᱮᱧ ᱵᱚᱱ ᱧᱮᱞ ᱧᱟᱢ ᱟᱠᱟᱫᱼᱟ᱾ ᱟᱵᱚ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠᱟᱜ ᱡᱟᱦᱟᱸ ᱩᱭᱦᱟᱹᱨ ᱛᱟᱦᱮᱸ ᱠᱟᱱᱟ ᱡᱮ ᱟᱵᱚ ᱯᱟᱨᱜᱟᱱᱟ ᱵᱟᱵᱟ ᱠᱚ ᱥᱮ ᱢᱟᱹᱡᱷᱤ ᱵᱟᱵᱟ ᱠᱚ ᱢᱤᱫᱴᱮᱱ ᱫᱩᱲᱩᱵ ᱨᱮᱱᱟᱜ ᱴᱷᱟᱶ ᱵᱟᱵᱚᱱ ᱧᱟᱢᱮᱫ ᱛᱟᱦᱮᱱᱟ, ᱫᱚᱢᱮ ᱵᱚᱱ ᱞᱟᱹᱲᱦᱟᱹᱭ ᱞᱮᱫ ᱛᱟᱦᱮᱱᱟ ᱜᱚᱵᱷᱢᱮᱱᱴ ᱥᱟᱞᱟᱜ ᱯᱨᱚᱥᱟᱥᱚᱱ ᱥᱛᱚᱨ ᱨᱮ᱾ ᱚᱸᱰᱮ 42 ᱞᱚᱠᱠᱷᱚ ᱴᱟᱠᱟ ᱨᱮ ᱢᱤᱫᱴᱮᱱ ᱚᱰᱤᱴᱳᱨᱤᱭᱟᱢ ᱦᱚᱞ ᱵᱚᱱ ᱧᱟᱢ ᱟᱠᱟᱫᱟ᱾ ᱟᱵᱚᱨᱮᱱ ᱡᱟᱦᱟᱸᱭ ᱟᱨᱦᱚᱸ ᱢᱮᱱᱟᱜ ᱟᱠᱟᱫ ᱠᱚᱣᱟ, ᱡᱟᱦᱟᱸᱭ ᱵᱚᱭᱦᱟ ᱠᱚ, ᱡᱮᱢᱚᱱ ᱱᱚᱰᱮ ᱠᱚᱰᱟ ᱠᱚ ᱢᱮᱱᱟᱜ ᱟᱠᱟᱫ ᱠᱚ ᱛᱟᱵᱚᱣᱟ, ᱩᱱᱠᱩ ᱦᱚᱸ ᱚᱰᱤᱴᱳᱨᱤᱭᱟᱢ ᱦᱚᱞ ᱠᱚ ᱧᱟᱢ ᱟᱠᱟᱫᱟ᱾ 25 ᱞᱚᱠᱠᱷᱚ ᱦᱟᱸᱜ ᱚᱱᱠᱟᱜᱮ ᱥᱟᱢᱛᱷᱤᱝ ᱠᱤᱪᱷᱩ ᱦᱩᱭᱩᱜᱼᱟ ᱱᱟ᱾ ᱟᱨ ᱜᱚᱵᱷᱢᱮᱱᱴᱟᱜ ᱡᱟᱦᱟᱸ ᱥᱤᱥᱴᱮᱢ ᱢᱮᱱᱟᱜ ᱟᱠᱟᱫᱟ, ᱜᱚᱵᱷᱢᱮᱱᱴᱟᱜ ᱡᱟᱦᱟᱸ ᱯᱨᱚᱥᱮᱥ ᱠᱟᱱ ᱛᱟᱭᱟ, ᱡᱮ ᱢᱤᱫᱴᱮᱱ ᱞᱳᱠᱥᱚᱵᱷᱟ ᱨᱤᱱᱤᱡ ᱥᱟᱝᱥᱚᱫ ᱡᱟᱦᱟᱸᱭ ᱨᱤᱡᱟᱨᱵᱷ ᱠᱮᱴᱟᱜᱚᱨᱤ ᱠᱷᱚᱱ ᱡᱟᱦᱟᱸᱭ ᱪᱟᱞᱟᱜ ᱠᱟᱱ ᱫᱚ, ᱩᱱᱤᱭᱟᱜ ᱠᱟᱹᱢᱤ ᱜᱮ ᱠᱟᱱ ᱛᱟᱭᱟ ᱡᱮ 60% ᱴᱟᱠᱟ ᱴᱨᱟᱭᱵᱮᱞ ᱮᱨᱤᱭᱟ ᱨᱮ ᱠᱷᱚᱨᱚᱪ ᱨᱮᱱᱟᱜ᱾ ᱡᱟᱦᱟᱸ ᱯᱷᱟᱱᱰ ᱟᱠᱚ ᱠᱚ ᱧᱟᱢᱟ, 60% ᱴᱟᱠᱟ ᱴᱨᱟᱭᱵᱮᱞ ᱮᱨᱤᱭᱟ ᱨᱮᱠᱚ ᱠᱷᱚᱨᱚᱪᱟ᱾ ᱟᱨ ᱚᱱᱟ ᱢᱟᱹᱱ ᱥᱚᱦᱮᱫ ᱠᱩᱱᱟᱨ ᱵᱟᱹᱵᱩ ᱚᱱᱟ ᱠᱟᱹᱢᱤ ᱠᱟᱛᱮᱭ ᱩᱫᱩᱜ ᱟᱠᱟᱫᱟ᱾ ᱠᱟᱨᱚᱱ ᱵᱮᱞᱯᱟᱦᱟᱲᱤ ᱥᱮ ᱵᱤᱱᱯᱩᱨ 2, ᱱᱚᱣᱟ ᱫᱚ ᱨᱤᱡᱟᱨᱵᱷ ᱠᱟᱱᱟ, ᱵᱤᱱᱯᱩᱨ ᱵᱤᱫᱷᱟᱱ ᱥᱚᱵᱷᱟ᱾ ᱚᱱᱟ ᱞᱮᱠᱟᱛᱮ ᱟᱵᱚ ᱡᱩᱫᱤ ᱵᱚᱱ ᱧᱮᱞᱟ, ᱮᱠᱫᱚᱢ ᱪᱤᱪᱤᱲᱟ ᱠᱷᱚᱱ ᱵᱟᱸᱥ ᱯᱟᱦᱟᱲᱤ ᱫᱷᱟᱹᱵᱤᱡ ᱟᱵᱚ ᱡᱟᱦᱟᱸ ᱡᱟᱦᱟᱸ ᱥᱠᱩᱞ ᱠᱚᱨᱮ ᱫᱩᱲᱩᱵ ᱨᱮᱱᱟᱜ ᱡᱟᱭᱜᱟ ᱵᱟᱝ ᱛᱟᱦᱮᱸ ᱠᱟᱱᱟ ᱯᱟᱹᱴᱷᱩᱣᱟᱹ ᱠᱚᱣᱟᱜ, ᱥᱮ ᱵᱤᱫᱽᱫᱟᱹᱜᱟᱲ ᱜᱷᱮᱨᱟᱣ ᱨᱮᱱᱟᱜ ᱡᱟᱭᱜᱟ ᱜᱮ ᱵᱟᱝ ᱛᱟᱦᱮᱸ ᱠᱟᱱᱟ᱾ ᱱᱚᱣᱟ ᱡᱟᱦᱟᱸ ᱥᱟᱛᱴᱤ ᱵᱤᱫᱷᱟᱱ ᱥᱚᱵᱷᱟ ᱠᱟᱱᱟ, ᱥᱟᱛᱴᱤ ᱵᱤᱫᱷᱟᱱ ᱥᱚᱵᱷᱟ ᱨᱮ ᱯᱮᱭᱟ ᱵᱤᱫᱷᱟᱱ ᱥᱚᱵᱷᱟ ᱢᱟᱛᱨᱚ ᱨᱤᱡᱟᱨᱵᱷ ᱨᱮ ᱧᱩᱨᱩᱜ ᱠᱟᱱᱟ᱾ ᱚᱱᱟ ᱨᱤᱡᱟᱨᱵᱷ ᱵᱤᱫᱷᱟᱱ ᱥᱚᱵᱷᱟ ᱠᱚᱫᱚ ᱟᱡ ᱚᱱᱟ 60% ᱴᱟᱠᱟ ᱚᱱᱟ ᱪᱮᱛᱟᱱ ᱨᱮ ᱠᱷᱚᱨᱚᱪ ᱨᱮᱱᱟᱜ, ᱢᱟᱱᱮ, ᱟᱹᱰᱤ ᱡᱟᱹᱥᱛᱤ ᱟᱭᱟᱜ ᱩᱭᱦᱟᱹᱨ ᱵᱷᱟᱵᱽᱱᱟ ᱛᱟᱦᱮᱸ ᱠᱟᱱ ᱛᱟᱭᱟ᱾ ᱟᱨ ᱚᱱᱟ ᱠᱚ ᱟᱡ ᱮ ᱠᱚᱨᱟᱣ ᱟᱠᱟᱫᱼᱟ᱾ ᱟᱨᱚ ᱢᱟᱨᱟᱝ ᱠᱟᱛᱷᱟ ᱡᱟᱦᱟᱸ ᱠᱟᱱᱟ, ᱡᱮ ᱡᱟᱦᱟᱸ ᱞᱟᱹᱜᱤᱫ ᱛᱮ ᱛᱮᱦᱮᱧ ᱱᱚᱣᱟ ᱠᱚ ᱱᱩᱱᱟᱹᱜ ᱩᱭᱦᱟᱹᱨ ᱵᱷᱟᱵᱽᱱᱟ ᱠᱟᱱᱟ, ᱡᱟᱦᱟᱸ ᱠᱷᱟᱹᱛᱤᱨ ᱛᱮ ᱱᱩᱱᱟᱹᱜ ᱡᱤᱭᱚᱱᱮ ᱞᱟᱹᱲᱦᱟᱹᱭ ᱟᱠᱟᱫᱟ, ᱞᱟᱹᱲᱦᱟᱹᱭ ᱞᱟᱹᱲᱦᱟᱹᱭ ᱛᱮ ᱪᱟᱹᱠᱨᱤᱭ ᱵᱟᱹᱜᱤ ᱟᱠᱟᱫᱟ, ᱥᱟᱶᱛᱟ ᱰᱮᱵᱷᱞᱚᱯ ᱠᱷᱟᱹᱛᱤᱨ ᱛᱮ ᱪᱟᱹᱠᱨᱤᱭ ᱵᱟᱹᱜᱤ ᱟᱠᱟᱫᱟ᱾ ᱚᱱᱟ ᱟᱵᱚ ᱛᱤᱱᱟᱹᱜ ᱜᱟᱱ ᱵᱚᱱ ᱵᱟᱲᱟᱭᱟ ᱥᱮ ᱵᱟᱵᱚᱱ ᱵᱟᱲᱟᱭᱟ, ᱢᱮᱱᱠᱷᱟᱱ ᱛᱮᱦᱮᱧ ᱟᱵᱚ ᱵᱚᱱ ᱵᱟᱲᱟᱭ ᱢᱟ ᱡᱮ ᱥᱟᱶᱛᱟ ᱨᱮ ᱞᱟᱹᱲᱦᱟᱹᱭ ᱞᱟᱹᱜᱤᱫ ᱛᱮ ᱟᱡ ᱪᱟᱹᱠᱨᱤ ᱠᱷᱚᱱᱮ ᱨᱤᱡᱟᱭᱤᱱ ᱟᱠᱟᱫᱼᱟ᱾ ᱡᱮ ᱪᱟᱹᱠᱨᱤ ᱨᱮ ᱡᱩᱫᱤ ᱛᱟᱦᱮᱱᱟ, ᱛᱟᱦᱚᱞᱮ ᱥᱟᱶᱛᱟ ᱨᱮᱱᱟᱜ ᱡᱟᱦᱟᱸ ᱠᱟᱹᱢᱤ ᱠᱚ ᱠᱟᱱᱟ, ᱱᱚᱣᱟ ᱠᱚᱫᱚ ᱠᱚᱨᱟᱣ ᱵᱟᱝ ᱜᱟᱱᱚᱜᱼᱟ᱾ ᱚᱱᱟ ᱞᱟᱹᱜᱤᱫ ᱛᱮ ᱟᱹᱰᱤ ᱞᱟᱯᱷᱟᱝ ᱛᱷᱚᱠ ᱨᱮᱱᱟᱜ ᱪᱟᱹᱠᱨᱤ ᱵᱟᱹᱜᱤ ᱦᱚᱴᱚ ᱠᱟᱛᱮ ᱥᱟᱶᱛᱟ ᱠᱟᱹᱢᱤ ᱨᱮ ᱟᱡ ᱡᱚᱯᱲᱟᱣ ᱮ ᱛᱟᱦᱮᱸ ᱠᱟᱱᱟ᱾ ᱟᱵᱚ ᱡᱷᱟᱲᱜᱨᱟᱢ ᱡᱮᱞᱟ ᱨᱮ ᱵᱟᱪᱷᱟᱣ ᱵᱟᱪᱷᱟᱣ ᱛᱮ ᱡᱟᱦᱟᱸ ᱠᱚᱨᱮ ᱥᱟᱱᱛᱟᱲᱤ ᱢᱤᱰᱤᱭᱟᱢ ᱥᱠᱩᱞ ᱪᱟᱞᱟᱜ ᱠᱟᱱᱟ, ᱱᱚᱣᱟ ᱠᱚ ᱡᱟᱭᱜᱟ ᱨᱮ ᱚᱱᱟ ᱠᱟᱹᱣᱰᱤ ᱟᱡ ᱮᱢ ᱠᱟᱛᱮ ᱚᱸᱰᱮ ᱵᱤᱞᱰᱤᱝ ᱮ ᱠᱚᱨᱟᱣ ᱟᱠᱟᱫ ᱛᱟᱵᱚᱣᱟ᱾ ᱡᱮᱢᱚᱱ ᱵᱤᱨ ᱡᱟᱢᱫᱟ, ᱱᱚᱣᱟ ᱡᱚᱢᱤᱫᱟᱨ ᱰᱟᱸᱜᱟ ᱡᱟᱦᱟᱸ ᱥᱟᱱᱛᱟᱲᱤ ᱢᱤᱰᱤᱭᱟᱢ ᱢᱮᱱᱟᱜᱼᱟ, ᱮᱠᱫᱚᱢ ᱴᱳᱴᱟᱞᱤ ᱡᱟᱦᱟᱸ ᱥᱟᱱᱛᱟᱲᱤ ᱢᱤᱰᱤᱭᱟᱢ ᱢᱮᱱᱟᱜᱼᱟ, ᱚᱸᱰᱮ ᱫᱩᱲᱩᱵ ᱡᱟᱭᱜᱟ ᱵᱟᱝ ᱛᱟᱦᱮᱸ ᱠᱟᱱᱟ, ᱚᱱᱟ ᱜᱷᱮᱨᱟᱣ ᱵᱟᱝ ᱛᱟᱦᱮᱸ ᱠᱟᱱᱟ ᱥᱠᱩᱞ, ᱦᱟᱹᱛᱤ ᱨᱮᱱᱟᱜ ᱵᱚᱛᱚᱨ ᱛᱟᱦᱮᱸ ᱠᱟᱱᱟ᱾ ᱱᱚᱣᱟ ᱠᱚ ᱟᱭᱢᱟ ᱞᱮᱠᱟᱱᱟᱜ ᱱᱚᱝᱠᱟᱱᱟᱜ ᱢᱮᱱᱟᱜᱼᱟ, ᱡᱟᱦᱟᱸ ᱵᱟᱪᱷᱟᱣ ᱵᱟᱪᱷᱟᱣ ᱛᱮ ᱥᱟᱱᱛᱟᱲᱤ ᱢᱤᱰᱤᱭᱟᱢ ᱨᱮ ᱡᱟᱦᱟᱸ ᱛᱤᱱᱟᱹᱜ ᱮᱢ ᱜᱟᱱ ᱟᱠᱟᱱᱟ, ᱱᱚᱣᱟ ᱠᱚ ᱟᱡ ᱮᱢ ᱠᱟᱛᱮ ᱱᱚᱣᱟ ᱠᱚ ᱠᱟᱹᱢᱤ ᱦᱚᱨᱟ ᱟᱡ ᱮ ᱥᱩᱫᱷᱨᱟᱹᱣ ᱟᱠᱟᱫᱼᱟ᱾ ᱥᱟᱱᱛᱟᱲᱤ ᱢᱤᱰᱤᱭᱟᱢ, ᱡᱟᱦᱟᱸ ᱢᱤᱰᱤᱭᱟᱢ ᱪᱮᱛᱟᱱ ᱨᱮ ᱛᱮᱦᱮᱧ ᱟᱵᱚ ᱵᱚᱱ ᱜᱟᱞᱢᱟᱨᱟᱜ ᱠᱟᱱᱟ ᱥᱮᱵᱚᱱ ᱜᱟᱞᱢᱟᱨᱟᱣ ᱮᱫᱟ, ᱱᱚᱣᱟ ᱥᱟᱱᱛᱟᱲᱤ ᱢᱤᱰᱤᱭᱟᱢ ᱨᱮ ᱟᱹᱰᱤ ᱞᱮᱠᱟᱱ ᱮᱱᱮᱢ ᱢᱮᱱᱟᱜ ᱟᱠᱟᱫᱟ᱾ ᱠᱩᱱᱟᱨ ᱵᱟᱹᱵᱩᱣᱟᱜ ᱞᱟᱹᱭᱛᱮ ᱵᱟᱝ ᱢᱩᱪᱟᱹᱫᱚᱜᱼᱟ, ᱟᱹᱰᱤ ᱞᱮᱠᱟᱱ ᱮᱱᱮᱢ ᱢᱮᱱᱟᱜ ᱟᱠᱟᱫ ᱛᱟᱭᱟ᱾ ᱢᱮᱱᱠᱷᱟᱱ ᱤᱧ ᱫᱚ ᱱᱚᱣᱟᱧ ᱢᱚᱱᱮᱭᱟ, ᱢᱤᱫᱴᱮᱱ ᱞᱳᱠᱥᱚᱵᱷᱟ ᱨᱤᱱᱤᱡ ᱥᱟᱝᱥᱚᱫ ᱞᱮᱠᱟᱛᱮ ᱡᱟᱦᱟᱸ ᱠᱚᱨᱛᱚᱵᱵᱚ ᱠᱟᱱᱟ, ᱫᱟᱭᱤᱛᱛᱚ ᱠᱟᱱᱟ, ᱩᱱᱤ ᱟᱹᱰᱤ ᱱᱟᱯᱟᱭ ᱵᱷᱟᱵᱽᱛᱮ ᱠᱟᱹᱢᱤ ᱯᱩᱨᱟᱹᱣ ᱠᱟᱜᱼᱟᱭ᱾ ᱮᱵᱚᱝ ᱫᱤᱥᱚᱢ ᱨᱮ, ᱱᱚᱣᱟ ᱵᱷᱟᱨᱚᱛ ᱫᱤᱥᱚᱢ ᱨᱮ ᱯᱩᱱ ᱜᱚᱴᱟᱝ ᱮᱢᱯᱤ, ᱱᱤᱭᱟᱹ ᱫᱷᱟᱣ ᱯᱩᱱ ᱜᱚᱴᱟᱝ ᱮᱢᱯᱤ, 2019 ᱨᱮᱥᱤᱭᱳ ᱨᱮᱱ ᱯᱩᱱ ᱜᱚᱴᱟᱝ ᱮᱢᱯᱤ ᱟᱠᱚᱣᱟᱜ ᱯᱷᱟᱱᱰ ᱨᱮᱱᱟᱜ ᱴᱟᱠᱟ ᱥᱚᱢᱯᱩᱨᱱᱚ ᱠᱚ ᱠᱷᱚᱨᱚᱪ ᱫᱟᱲᱮ ᱠᱟᱣᱫᱟ ᱜᱚᱵᱷᱢᱮᱱᱴᱟᱜ᱾ ᱱᱚᱣᱟ ᱢᱤᱫᱴᱮᱱ ᱥᱟᱨᱴᱤᱯᱷᱤᱠᱮᱴ ᱢᱮᱱᱟᱜ ᱟᱠᱟᱫᱼᱟ᱾ ᱯᱩᱱ ᱜᱚᱴᱟᱝ ᱮᱢᱯᱤ ᱠᱚ ᱠᱷᱚᱨᱚᱪ ᱪᱟᱵᱟ ᱟᱠᱟᱫᱟ᱾ ᱚᱱᱟ ᱵᱷᱤᱛᱤᱨ ᱨᱮ ᱟᱵᱚ ᱠᱩᱱᱟᱨ ᱦᱮᱢᱵᱨᱚᱢ ᱢᱤᱫᱴᱮᱱ ᱠᱟᱱᱟᱭ, ᱡᱟᱦᱟᱸᱭ ᱥᱟᱫᱷᱤᱱ ᱵᱷᱟᱨᱚᱛ ᱵᱚᱨᱥᱚ ᱯᱚᱨ ᱯᱟᱹᱭᱞᱟᱹ ᱮᱢᱯᱤ ᱡᱷᱟᱲᱜᱨᱟᱢ ᱨᱤᱱᱤᱡ, ᱡᱮ ᱚᱱᱟ ᱯᱷᱟᱱᱰ ᱨᱮᱱᱟᱜ ᱴᱟᱠᱟᱭ ᱠᱷᱚᱨᱚᱪ ᱪᱟᱵᱟ ᱫᱟᱲᱮ ᱠᱟᱣᱫᱟ ᱮᱵᱚᱝ ᱮᱞᱟᱠᱟ ᱰᱮᱵᱷᱞᱚᱯᱢᱮᱱᱴ ᱞᱟᱹᱜᱤᱫ᱾ ᱜᱚᱢᱠᱮ, ᱟᱨ ᱢᱤᱫᱴᱟᱝ ᱠᱩᱠᱞᱤ, ᱟᱢ ᱢᱟᱛᱚ ᱫᱤᱨᱜᱷᱚ ᱫᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱷᱟᱲᱜᱨᱟᱢ ᱛᱚᱞᱞᱟᱴ ᱜᱚᱰᱮᱛ ᱞᱮᱠᱟᱛᱮᱢ ᱠᱟᱹᱢᱤ ᱠᱮᱫᱟ, ᱛᱟᱨᱯᱚᱨᱮ ᱟᱨᱚ ᱨᱟᱡᱽᱱᱤᱛᱤ ᱨᱮᱢ ᱦᱮᱡ ᱮᱱᱟ᱾ ᱚᱱᱟ ᱥᱟᱶ ᱥᱟᱶᱛᱮ ᱚᱱᱟ ᱦᱚᱸ ᱧᱮᱞ ᱦᱩᱭ ᱠᱟᱱᱟ ᱡᱮ ᱱᱤᱛᱚᱜ ᱨᱟᱡᱽᱱᱤᱛᱤ ᱦᱚᱸ ᱠᱚᱨᱟᱣ ᱫᱟᱠᱚ ᱟᱨ ᱱᱚᱛᱮ ᱯᱟᱨᱜᱟᱱᱟ ᱵᱟᱵᱟ ᱦᱚᱸᱠᱚ ᱛᱟᱦᱮᱱ ᱠᱟᱱᱟ᱾ ᱢᱮᱱᱠᱷᱟᱱ ᱫᱤᱥᱚᱢ ᱛᱟᱞᱟ ᱠᱷᱚᱱ ᱠᱩᱠᱞᱤ ᱦᱤᱡᱩᱜ ᱠᱟᱱᱟ ᱡᱮ ᱟᱯᱮ ᱜᱮ ᱱᱚᱣᱟ ᱯᱟᱨᱜᱟᱱᱟ ᱢᱚᱦᱚᱞ ᱥᱮ ᱥᱟᱶᱛᱟ ᱫᱚᱯᱮ ᱵᱟᱹᱲᱤᱡ ᱮᱫᱟ, ᱱᱚᱝᱠᱟᱱᱟᱜ ᱠᱟᱛᱷᱟ ᱦᱤᱡᱩᱜ ᱠᱟᱱᱟ᱾ ᱱᱚᱣᱟ ᱤᱫᱤ ᱠᱟᱛᱮ ᱪᱮᱫ ᱮᱢ ᱞᱟᱹᱭᱟ? ᱟᱹᱰᱤ ᱡᱚᱛᱷᱟᱛ ᱢᱤᱫᱴᱮᱱ ᱠᱩᱠᱞᱤ ᱟᱵᱚᱨᱮᱱ ᱫᱤᱥᱩᱣᱟᱹ ᱠᱚᱠᱚ ᱢᱮᱱ ᱦᱚᱪᱚ ᱟᱠᱟᱫᱼᱟ, ᱥᱮᱠᱚ ᱫᱤᱥᱩᱣᱟᱹ ᱠᱚ ᱠᱩᱠᱞᱤ ᱠᱚ ᱫᱚᱦᱚᱭᱮᱫᱟ᱾ ᱱᱚᱣᱟ ᱠᱩᱠᱞᱤ ᱫᱚᱦᱚ ᱨᱮᱱᱟᱜ ᱫᱤᱥᱩᱣᱟᱹ ᱟᱵᱚᱨᱮᱱ ᱢᱟᱹᱡᱷᱤ ᱵᱟᱵᱟ ᱠᱚᱣᱟᱜ, ᱢᱟᱹᱡᱷᱤ ᱦᱚᱯᱚᱱ ᱠᱚᱣᱟᱜ ᱚᱫᱷᱤᱠᱟᱨ ᱠᱟᱱᱟ᱾ ᱮᱵᱚᱝ ᱱᱚᱣᱟ ᱚᱫᱷᱤᱠᱟᱨ ᱤᱧ ᱟᱠᱚᱣᱟᱜ ᱢᱟᱹᱱ ᱥᱚᱱᱢᱟᱱᱤᱧ ᱪᱟᱞ ᱟᱠᱚ ᱠᱟᱱᱟ ᱡᱮ ᱱᱚᱜᱼᱚᱭ ᱡᱮ ᱟᱵᱚᱣᱟᱜ ᱵᱷᱤᱛᱤᱨ ᱨᱮ ᱢᱤᱫᱴᱮᱱ ᱥᱚᱪᱮᱛᱚᱱᱚᱛᱟ ᱥᱮᱴᱮᱨ ᱟᱠᱟᱱᱟ, ᱱᱚᱣᱟ ᱥᱚᱪᱮᱛᱚᱱᱚᱛᱟ ᱨᱮ ᱤᱧ ᱚᱥᱟᱢᱵᱷᱮᱲ ᱥᱟᱭ ᱥᱟᱭ ᱥᱟᱨᱦᱟᱣ ᱤᱧᱤᱧ ᱪᱟᱞ ᱟᱠᱚᱣᱟ ᱱᱩᱠᱩ ᱢᱟᱹᱡᱷᱤ ᱵᱟᱵᱟ ᱠᱚ ᱥᱮ ᱡᱟᱦᱟᱸᱭ ᱠᱩᱠᱞᱤ ᱠᱚ ᱱᱚᱣᱟ ᱠᱚᱠᱚ ᱫᱚᱦᱚ ᱟᱠᱟᱫ ᱛᱟᱵᱚᱱᱟ᱾ ᱢᱮᱱᱠᱷᱟᱱ ᱟᱯᱮ ᱤᱧ ᱩᱱᱠᱩ ᱠᱚᱴᱷᱮᱱ ᱢᱤᱫᱴᱮᱱ ᱤᱧᱟᱹᱜ ᱱᱮᱦᱚᱨ ᱥᱮ ᱟᱨᱫᱟᱥ ᱥᱮ ᱟᱨᱦᱚᱸ ᱡᱟᱦᱟᱱᱟᱜ ᱜᱮᱯᱮ ᱢᱮᱱ ᱛᱟᱵᱚ, ᱢᱤᱫᱴᱮᱱ ᱱᱚᱣᱟ ᱵᱷᱟᱨᱚᱛ ᱫᱤᱥᱚᱢ ᱨᱮ ᱡᱟᱦᱟᱸ ᱟᱵᱚ ᱵᱚᱱ ᱛᱟᱦᱮᱱ ᱠᱟᱱᱟ, ᱱᱚᱣᱟ ᱵᱷᱟᱨᱚᱛ ᱫᱤᱥᱚᱢ ᱨᱮ ᱛᱟᱦᱮᱸ ᱠᱚᱨᱛᱮ ᱜᱮᱞᱮ ᱟᱵᱚᱣᱟᱜ ᱡᱟᱦᱟᱸ ᱠᱟᱹᱢᱤ ᱠᱟᱹᱥᱱᱤ ᱠᱚ ᱢᱮᱱᱟᱜ ᱟᱠᱟᱫ ᱛᱟᱵᱚᱱᱟ ᱜᱚᱵᱷᱢᱮᱱᱴ ᱯᱟᱦᱴᱟ ᱨᱮᱱᱟᱜ, ᱱᱚᱣᱟ ᱜᱚᱵᱷᱢᱮᱱᱴ ᱯᱟᱦᱴᱟ ᱨᱮᱱᱟᱜ ᱠᱟᱹᱢᱤ ᱠᱟᱹᱥᱱᱤ ᱠᱚ ᱡᱩᱫᱤ ᱟᱵᱚ ᱵᱚᱱ ᱡᱚ ᱵᱟᱦᱟ ᱦᱚᱪᱚᱭ ᱠᱷᱟᱱ, ᱛᱟᱦᱚᱞᱮ ᱜᱚᱵᱷᱢᱮᱱᱴᱟᱜ ᱡᱟᱦᱟᱸ ᱵᱟᱠᱷᱳᱞ ᱠᱟᱱᱟ, ᱚᱱᱟ ᱵᱟᱠᱷᱳᱞ ᱨᱮ ᱟᱵᱚ ᱥᱮᱞᱮᱫᱚᱜ ᱦᱩᱭᱩᱜ ᱛᱟᱵᱚᱣᱟ ᱟᱨ ᱥᱮᱞᱮᱫ ᱠᱟᱛᱮ ᱟᱵᱚᱣᱟᱜ ᱡᱳᱲᱳ ᱦᱟᱢᱮᱴ ᱦᱩᱭᱩᱜ ᱛᱟᱵᱚᱣᱟ᱾ ᱟᱫᱚ ᱱᱚᱣᱟ ᱦᱟᱢᱮᱴ ᱨᱮ ᱡᱟᱦᱟᱸᱭ ᱯᱟᱨᱜᱟᱱᱟ ᱵᱟᱵᱟ ᱡᱩᱫᱤ ᱢᱚᱱᱮᱭᱟᱭ ᱡᱮ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱥᱟᱥᱟᱝ ᱜᱟᱵᱟᱣ ᱞᱩᱜᱽᱲᱤ ᱛᱮ ᱫᱟᱹᱦᱲᱤ ᱠᱟᱛᱮ ᱟᱵᱚ ᱡᱩᱫᱤ ᱵᱚᱱ ᱢᱮᱱᱟ ᱤᱧ ᱥᱟᱶᱛᱟ ᱨᱮᱱᱟᱜ ᱦᱚᱸ ᱱᱚᱰᱮᱧ ᱟᱺᱜᱤᱵᱷᱟᱨᱤᱧ ᱜᱚᱜᱟ ᱟᱨ ᱡᱟᱦᱟᱸ ᱜᱚᱵᱷᱢᱮᱱᱴᱟᱜ ᱡᱟᱦᱟᱸ ᱟᱺᱜᱤᱵᱷᱟᱨ ᱢᱮᱱᱟᱜ ᱟᱠᱟᱫᱼᱟ ᱚᱱᱟ ᱦᱚᱸ ᱤᱧ ᱜᱚᱜᱚᱜ ᱨᱮᱱᱟᱜ ᱤᱧ ᱨᱟᱹᱥᱠᱟᱹᱜᱼᱟ, ᱛᱟᱦᱚᱞᱮ ᱱᱚᱣᱟ ᱫᱚ ᱵᱟᱭ ᱴᱷᱤᱠᱚᱜᱼᱟ᱾ ᱟᱫᱚ ᱤᱧ ᱚᱱᱟ ᱠᱟᱨᱚᱱ ᱛᱮᱜᱮ ᱢᱤᱫᱴᱮᱱ ᱤᱧᱤᱧ ᱩᱭᱦᱟᱹᱨ ᱵᱷᱟᱵᱽᱱᱟ ᱞᱮᱫ ᱛᱟᱦᱮᱱᱟ ᱡᱮ ᱡᱟᱦᱟᱸ ᱜᱮ ᱠᱟᱹᱢᱤ ᱦᱩᱭᱩᱜ ᱨᱤᱦᱤᱴ ᱵᱷᱟᱵᱽᱛᱮ ᱢᱤᱫᱴᱮᱱ ᱪᱮᱛᱟᱱ ᱨᱮᱜᱮ ᱡᱚᱥ ᱫᱚ ᱛᱟᱦᱮᱸ ᱞᱟᱹᱠᱛᱤ ᱠᱟᱱᱟ᱾ ᱚᱱᱟᱛᱮ ᱥᱟᱶᱛᱟ ᱨᱮᱱᱟᱜ ᱡᱟᱦᱟᱸ ᱛᱤᱱᱟᱹᱜ ᱢᱟᱹᱱ ᱢᱚᱦᱚᱛ ᱢᱮᱱᱟᱜ ᱟᱠᱟᱫᱟ ᱚᱱᱟ ᱠᱚᱫᱚ ᱞᱟᱸᱫᱩᱲ ᱦᱚᱴᱚ ᱵᱟᱭ ᱜᱟᱱᱚᱜᱼᱟ᱾ ᱚᱱᱟ ᱞᱮᱠᱟᱛᱮ ᱤᱧ ᱥᱤᱞᱫᱟᱹ ᱢᱩᱞᱩᱠ ᱨᱮᱱᱟᱜ ᱛᱟᱹᱨᱤ ᱨᱮ ᱢᱤᱫᱴᱮᱱ ᱠᱚᱢᱤᱭᱩᱱᱤᱴᱤ ᱦᱚᱞ ᱨᱮ ᱥᱟᱥᱟᱝ ᱜᱟᱵᱟᱣ ᱞᱩᱜᱽᱲᱤ, ᱵᱚᱦᱚᱜ ᱨᱮ ᱡᱟᱦᱟᱸ ᱫᱟᱹᱦᱲᱤ ᱢᱟᱹᱡᱷᱤ ᱵᱟᱵᱟ ᱠᱚᱠᱚ ᱫᱟᱹᱦᱲᱤ ᱞᱤᱫᱤᱧ ᱛᱟᱦᱮᱸᱫ, ᱚᱱᱟ ᱜᱟᱵᱟᱣ ᱞᱩᱜᱽᱲᱤ ᱢᱟᱹᱱ ᱢᱚᱦᱚᱛ ᱟᱛᱮ ᱥᱤᱞᱫᱟᱹ ᱠᱚᱢᱤᱭᱩᱱᱤᱴᱤ ᱦᱚᱞ ᱨᱮ ᱯᱟᱨᱜᱟᱱᱟ ᱵᱟᱵᱟ ᱠᱚᱣᱟᱜ ᱛᱤᱨᱤᱧ ᱪᱟᱞ ᱦᱚᱴᱚ ᱞᱮᱫ ᱛᱟᱦᱮᱸᱫ ᱡᱮ ᱟᱯᱩᱧ, ᱤᱧ ᱛᱮᱦᱮᱧ ᱡᱟᱦᱟᱸ ᱱᱤᱛᱤ ᱨᱮ ᱤᱧ ᱛᱮᱦᱮᱧᱤᱧ ᱥᱮᱱᱚᱜ ᱠᱟᱱᱟ, ᱱᱚᱰᱮ ᱫᱚ ᱥᱟᱨᱵᱤᱠ ᱢᱤᱫᱴᱮᱱ ᱠᱟᱹᱢᱤ ᱦᱚᱨᱟ ᱨᱮᱱᱟᱜ ᱡᱟᱭᱜᱟ ᱠᱟᱱᱟ, ᱢᱤᱫᱴᱮᱱ ᱡᱟᱹᱛᱤ ᱜᱳᱥᱴᱤᱭᱟᱜ ᱫᱚ ᱵᱟᱝ ᱠᱟᱱᱟ᱾ ᱚᱱᱟ ᱞᱮᱠᱟᱛᱮ ᱢᱤᱫᱴᱮᱱ ᱡᱟᱹᱛᱤ ᱜᱳᱥᱴᱤᱭᱟᱜ ᱡᱟᱦᱟᱸ ᱪᱤᱱᱦᱟᱹ ᱤᱧᱟᱹᱜ ᱵᱚᱦᱚᱜ ᱪᱮᱛᱟᱱ ᱨᱮ ᱡᱟᱦᱟᱸ ᱢᱟᱹᱱ ᱢᱚᱦᱚᱛ ᱞᱟᱫᱮ ᱢᱮᱱᱟᱜ ᱟᱠᱟᱫᱟ, ᱚᱱᱟ ᱢᱟᱹᱱ ᱢᱚᱦᱚᱛ ᱫᱚ ᱯᱟᱞᱮᱱ ᱵᱟᱹᱧ ᱫᱚᱦᱚ ᱫᱟᱲᱮᱭᱟᱜ, ᱚᱱᱟ ᱵᱚᱛᱚᱨ ᱤᱧᱟᱹᱜ ᱛᱟᱞᱟᱨᱮ ᱛᱟᱦᱮᱸ ᱞᱮᱱ ᱛᱟᱦᱮᱸᱫ᱾ ᱚᱱᱟᱛᱮ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚᱣᱟᱜ ᱢᱟᱹᱱ ᱫᱚᱦᱚ ᱞᱟᱹᱜᱤᱫ ᱛᱮ ᱥᱟᱥᱟᱝ ᱜᱟᱵᱟᱣ ᱞᱩᱜᱽᱲᱤ ᱤᱧ ᱥᱤᱞᱫᱟᱹ ᱠᱚᱢᱤᱭᱩᱱᱤᱴᱤ ᱦᱚᱞ ᱨᱮ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚᱧ ᱪᱟᱞ ᱦᱚᱴᱚᱣᱟᱫ ᱠᱚ ᱛᱟᱦᱮᱱᱟ᱾ ᱟᱨ ᱩᱱ ᱠᱷᱚᱱᱟᱜ ᱜᱤᱧ ᱢᱮᱱ ᱞᱮᱫ ᱛᱟᱦᱮᱸᱫ ᱡᱮ ᱟᱵᱚᱣᱟᱜ ᱡᱟᱦᱟᱸ ᱜᱚᱵᱷᱢᱮᱱᱴ ᱴᱷᱮᱱ ᱡᱟᱦᱟᱸ ᱡᱳᱲᱳ ᱞᱟᱹᱲᱦᱟᱹᱭ ᱛᱟᱞᱟᱛᱮ ᱟᱹᱫᱟᱹᱭ ᱞᱟᱹᱜᱤᱫ ᱛᱮ ᱡᱟᱦᱟᱸ ᱠᱚᱨᱢᱚᱥᱩᱪᱤ ᱤᱧᱤᱧ ᱦᱟᱛᱟᱣ ᱠᱟᱫᱟ, ᱡᱟᱦᱟᱸ ᱯᱟᱱᱛᱷᱟᱧ ᱥᱟᱵ ᱠᱟᱫᱟ, ᱚᱱᱟᱨᱤᱧ ᱥᱮᱴᱮᱨᱚᱜ ᱠᱟᱱᱟ᱾ ᱚᱱᱟᱨᱮ ᱡᱩᱫᱤ ᱡᱟᱦᱟᱸᱭ ᱠᱚ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱡᱩᱫᱤ ᱜᱚᱲᱚ ᱠᱚ ᱪᱟᱞ ᱛᱟᱵᱚᱣᱟ, ᱛᱟᱦᱚᱞᱮ ᱦᱟᱯᱮᱱ ᱫᱤᱱ ᱨᱮᱱᱟᱜ ᱡᱟᱦᱟᱸ ᱥᱟᱱᱛᱟᱲ ᱨᱮᱱᱟᱜ ᱡᱟᱦᱟᱸ ᱵᱷᱟᱹᱞᱟᱹᱭ, ᱚᱱᱟ ᱵᱷᱟᱹᱞᱟᱹᱭ ᱠᱚ ᱥᱟᱨ ᱥᱟᱹᱜᱩᱱ ᱜᱟᱱᱚᱜᱼᱟ᱾ ᱜᱚᱢᱠᱮ, ᱟᱨ ᱢᱤᱫᱴᱟᱝ ᱠᱩᱠᱞᱤ, ᱟᱢ ᱫᱤᱨᱜᱷᱚ ᱫᱤᱱ ᱢᱟᱹᱡᱷᱤ ᱯᱟᱨᱜᱟᱱᱟ ᱢᱚᱦᱚᱞ ᱢᱮᱱᱮᱫ ᱡᱷᱟᱲᱜᱨᱟᱢ ᱛᱚᱞᱞᱟᱴ ᱜᱚᱰᱮᱛ ᱞᱮᱠᱟᱛᱮᱢ ᱠᱟᱹᱢᱤ ᱠᱮᱫᱟ, ᱢᱮᱱᱠᱷᱟᱱ ᱱᱤᱛᱚᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸᱭᱟᱜ ᱠᱟᱹᱢᱤᱭ ᱫᱟᱠᱚ, ᱩᱱᱟᱜ ᱠᱟᱹᱢᱤ ᱟᱨ ᱱᱤᱛᱚᱜᱟᱜ ᱠᱟᱹᱢᱤ ᱚᱠᱟ ᱞᱮᱠᱟᱢ ᱧᱮᱞ ᱮᱫᱟ? ᱯᱷᱟᱨᱟᱠ ᱛᱤᱱᱟᱹᱜ? ᱯᱷᱟᱨᱟᱠ ᱫᱚ ᱠᱤᱪᱷᱩ ᱢᱮᱱᱟᱜ ᱟᱱᱟ᱾ ᱡᱟᱦᱟᱸᱭ ᱛᱮᱦᱮᱧ ᱯᱟᱨᱜᱟᱱᱟ ᱵᱟᱵᱟ ᱠᱚ ᱢᱮᱱᱟᱜ ᱟᱠᱟᱫ ᱠᱚ ᱛᱟᱵᱚᱣᱟ, ᱡᱟᱦᱟᱸᱭ ᱢᱟᱹᱡᱷᱤ ᱵᱟᱵᱟ ᱠᱚ ᱢᱮᱱᱟᱜ ᱟᱠᱟᱫ ᱠᱚ ᱛᱟᱵᱚᱣᱟ, ᱱᱩᱠᱩᱣᱟᱜ ᱦᱩᱲᱟᱹᱜ ᱫᱚ ᱵᱟᱹᱱᱩᱜ ᱟᱠᱟᱫᱼᱟ᱾ ᱢᱮᱱᱠᱷᱟᱱ ᱦᱩᱲᱟᱹᱜ ᱢᱮᱱᱟᱜ ᱟᱠᱟᱫ ᱛᱟᱵᱚᱣᱟ ᱟᱵᱚ ᱛᱟᱞᱟᱨᱮ ᱡᱟᱦᱟᱸᱭ ᱜᱟᱹᱞᱤᱢ ᱠᱚ ᱢᱮᱱᱟᱜ ᱟᱠᱟᱫ ᱵᱚᱱᱟ᱾ ᱤᱧ ᱡᱚᱠᱷᱚᱱ ᱡᱷᱟᱲᱜᱨᱟᱢ ᱛᱚᱞᱞᱟᱴ ᱨᱤᱱᱤᱡ ᱜᱟᱹᱞᱤᱢ ᱞᱮᱠᱟᱛᱮ, ᱜᱚᱰᱮᱛ ᱞᱮᱠᱟᱛᱮ ᱤᱧᱤᱧ ᱠᱟᱹᱢᱤ ᱞᱮᱫ ᱛᱟᱵᱚ ᱛᱟᱦᱮᱸᱫ, ᱚᱱᱟ ᱠᱟᱹᱢᱤ ᱨᱮ ᱡᱟᱦᱟᱸ ᱡᱟᱦᱟᱸ ᱠᱚ ᱩᱭᱦᱟᱹᱨ ᱛᱟᱦᱮᱸ ᱠᱟᱱᱟ, ᱢᱤᱫᱴᱮᱱ ᱡᱚᱥ ᱛᱟᱦᱮᱸ ᱠᱟᱱᱟ, ᱮᱠᱫᱚᱢ ᱡᱚᱥ ᱨᱮ ᱡᱩᱫᱤ ᱱᱤᱠᱷᱩᱛ ᱵᱷᱟᱵᱽᱛᱮ ᱠᱚᱭᱚᱜ ᱠᱟᱛᱮ ᱚᱱᱟ ᱡᱚᱥ ᱨᱮ ᱡᱩᱫᱤ ᱯᱟᱹᱣᱲᱤ ᱵᱟᱵᱚᱱ ᱢᱟᱲᱟᱝᱟ, ᱛᱟᱦᱚᱞᱮ ᱚᱱᱟ ᱠᱟᱹᱢᱤ ᱫᱚ ᱵᱟᱭ ᱯᱩᱨᱟᱹᱜᱼᱟ᱾ ᱟᱨ ᱟᱵᱚ ᱡᱚᱠᱷᱚᱱ ᱡᱚᱥ ᱠᱷᱚᱱᱟᱜ ᱵᱚᱱ ᱦᱟᱱᱛᱮ ᱱᱟᱛᱮᱜᱼᱟ, ᱩᱱ ᱠᱷᱟᱱ ᱜᱮ ᱚᱱᱟ ᱠᱟᱹᱢᱤ ᱠᱚᱫᱚ ᱛᱚᱸᱜᱮ ᱛᱟᱦᱮᱱᱟ᱾ ᱟᱫᱚ ᱱᱤᱛᱚᱜ ᱨᱮᱱ ᱡᱟᱦᱟᱸᱭ ᱯᱟᱨᱜᱟᱱᱟ ᱵᱟᱵᱟ ᱛᱟᱠᱚ ᱢᱮᱱᱟᱜ ᱟᱠᱟᱫ ᱠᱚ ᱛᱟᱵᱚᱣᱟ, ᱡᱟᱦᱟᱸᱭ ᱢᱟᱱᱮ ᱟᱵᱚᱨᱮᱱ ᱜᱟᱹᱞᱤᱢ ᱠᱚ ᱢᱮᱱᱟᱜ ᱟᱠᱟᱫ ᱠᱚ ᱛᱟᱵᱚᱣᱟ, ᱱᱩᱠᱩ ᱜᱟᱹᱞᱤᱢ ᱠᱚ ᱚᱱᱠᱟ ᱩᱭᱦᱟᱹᱨ ᱵᱷᱟᱵᱽᱱᱟ ᱛᱮ ᱡᱩᱫᱤ ᱡᱚᱥ ᱴᱷᱤᱠ ᱴᱷᱟᱠ ᱵᱟᱵᱚᱱ ᱫᱚᱦᱚᱭᱟ, ᱛᱟᱦᱚᱞᱮ ᱠᱷᱟᱱ ᱫᱚ ᱟᱵᱚ ᱡᱚᱥ ᱠᱷᱚᱱᱟᱜ ᱵᱚᱱ ᱦᱟᱱᱛᱮ ᱱᱟᱛᱮ ᱞᱮᱱᱠᱷᱟᱱ ᱜᱮ ᱠᱟᱹᱢᱤ ᱫᱚ ᱵᱟᱵᱚᱱ ᱧᱮᱞ ᱧᱟᱢᱟ᱾ ᱟᱨ ᱚᱱᱟ ᱜᱮ ᱦᱩᱭᱩᱜ ᱠᱟᱱᱟ ᱱᱤᱛᱚᱜ᱾ ᱟᱨ ᱢᱤᱫᱴᱟᱝ ᱠᱩᱠᱞᱤ, ᱱᱚᱝᱠᱟ ᱦᱚᱸ ᱠᱟᱛᱷᱟ ᱨᱟᱠᱟᱵ ᱟᱠᱟᱱᱟ, ᱯᱟᱨᱜᱟᱱᱟ ᱵᱟᱵᱟ ᱛᱟᱦᱮᱸ ᱠᱟᱛᱮᱫ ᱨᱟᱡᱽᱱᱤᱛᱤ ᱦᱚᱸ ᱜᱟᱱᱚᱜᱼᱟ, ᱱᱚᱣᱟ ᱤᱫᱤ ᱠᱟᱛᱮ ᱪᱮᱫ ᱮᱢ ᱞᱟᱹᱭᱟ? ᱵᱟᱝᱟ, ᱱᱚᱣᱟ ᱫᱚ ᱤᱧ ᱥᱯᱚᱥᱴᱚᱧ ᱢᱮᱱᱟ ᱡᱮ ᱯᱟᱨᱜᱟᱱᱟ ᱵᱟᱵᱟ ᱛᱟᱦᱮᱸ ᱠᱟᱛᱮ ᱫᱚ ᱨᱟᱡᱽᱱᱤᱛᱤ ᱫᱚ ᱵᱟᱭ ᱜᱟᱱᱚᱜᱼᱟ, ᱵᱟᱝ ᱜᱟᱱᱚᱜ ᱟᱱᱟ᱾ ᱱᱚᱣᱟ ᱜᱮ ᱮᱠᱫᱚᱢ ᱨᱤᱦᱤᱴ ᱠᱟᱱᱟ᱾ ᱪᱮᱫᱟᱜ ᱵᱟᱝ ᱜᱟᱱᱚᱜ ᱟᱱᱟ? ᱵᱟᱨᱭᱟ ᱯᱟᱹᱣᱲᱤ ᱵᱟᱨ ᱥᱮᱫ ᱯᱷᱟᱫᱟ ᱠᱟᱛᱮ ᱫᱚ ᱵᱟᱭ ᱜᱟᱱᱚᱜᱼᱟ᱾ ᱟᱢ ᱢᱤᱫᱴᱮᱱ ᱠᱟᱹᱢᱤ ᱮᱠᱫᱚᱢ ᱡᱚᱥ, ᱤᱧ ᱱᱚᱣᱟᱧ ᱠᱟᱹᱢᱤᱭᱟ, ᱟᱢᱟᱜ ᱚᱫᱷᱤᱠᱟᱨ ᱥᱟᱱᱟᱢᱟᱜ ᱜᱮ ᱢᱮᱱᱟᱜᱼᱟ, ᱢᱮᱱᱠᱷᱟᱱ ᱤᱧ ᱱᱚᱣᱟᱧ ᱠᱟᱹᱢᱤᱭᱟ᱾ ᱛᱮᱦᱮᱧ ᱤᱧ ᱯᱟᱨᱜᱟᱱᱟ ᱵᱟᱵᱟ ᱡᱩᱫᱤ ᱯᱳᱥᱴ ᱨᱮ ᱢᱮᱱᱟᱹᱧᱟ, ᱜᱟᱹᱞᱤᱢ ᱠᱟᱹᱱᱟᱹᱧ, ᱡᱩᱫᱤ ᱥᱟᱶᱛᱟ ᱨᱤᱱᱤᱡ ᱜᱟᱹᱞᱤᱢ ᱠᱟᱹᱱᱟᱹᱧ, ᱛᱟᱦᱚᱞᱮ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱡᱟᱦᱟᱸ ᱜᱟᱹᱞᱤᱢᱟᱜ ᱠᱟᱹᱢᱤ ᱠᱟᱱᱟ, ᱚᱱᱟᱜᱮ ᱠᱟᱹᱢᱤ ᱩᱪᱤᱛ ᱠᱟᱱ ᱛᱟᱭᱟ᱾ ᱩᱱᱤ ᱵᱟᱨᱭᱟ ᱯᱟᱱᱛᱷᱟ ᱨᱮ ᱪᱟᱞᱟᱣ ᱠᱟᱛᱮ ᱢᱤᱫᱴᱮᱱ ᱠᱟᱹᱢᱤ ᱫᱚ ᱢᱤᱫ ᱥᱟᱶᱛᱮ ᱵᱟᱭ ᱜᱟᱱᱚᱜᱼᱟ᱾ ᱠᱟᱨᱚᱱ ᱟᱢ ᱡᱩᱫᱤ ᱵᱷᱟᱨᱚᱛ ᱥᱚᱨᱠᱟᱨᱟᱜ ᱱᱤᱭᱚᱢ ᱞᱮᱠᱟᱛᱮ ᱡᱩᱫᱤ ᱟᱢᱮᱢ ᱢᱮᱱᱮᱫ ᱠᱷᱟᱱ ᱡᱮ ᱡᱳᱲᱳ ᱦᱟᱹᱴᱤᱧ ᱨᱮ ᱤᱧᱤᱧ ᱥᱮᱞᱮᱫᱚᱜᱼᱟ, ᱛᱟᱦᱚᱞᱮ ᱵᱷᱟᱨᱚᱛ ᱥᱚᱨᱠᱟᱨᱟᱜ ᱡᱟᱦᱟᱸ ᱥᱤᱥᱴᱮᱢ ᱠᱟᱱ ᱛᱟᱭᱟ, ᱵᱷᱟᱨᱚᱛ ᱥᱚᱨᱠᱟᱨᱟᱜ ᱡᱟᱦᱟᱸ ᱟᱹᱱ ᱟᱹᱨᱤ ᱠᱟᱹᱱᱩᱱ ᱠᱟᱱ ᱛᱟᱭᱟ, ᱚᱱᱟ ᱛᱟᱞᱟ ᱛᱮᱜᱮ ᱟᱢ ᱚᱸᱰᱮ ᱪᱟᱞᱟᱣ ᱠᱟᱛᱮ ᱢᱟᱹᱱᱢᱤᱭᱟᱜ ᱥᱮᱵᱟ ᱟᱢ ᱦᱚᱸᱢ ᱠᱚᱨᱟᱣ ᱫᱟᱲᱮᱭᱟᱜᱼᱟ᱾ ᱱᱚᱣᱟ ᱫᱚ ᱟᱢᱟᱜ ᱢᱤᱫᱴᱮᱱ ᱨᱟᱭᱤᱴᱥ ᱠᱟᱱ ᱛᱟᱢᱟ ᱥᱮ ᱟᱢᱟᱜ ᱢᱤᱫᱴᱮᱱ ᱚᱫᱷᱤᱠᱟᱨ ᱠᱟᱱ ᱛᱟᱢᱟ᱾ ᱟᱨ ᱟᱢ ᱡᱩᱫᱤᱢ ᱢᱮᱱᱟ ᱡᱮ ᱤᱧ ᱯᱟᱨᱜᱟᱱᱟ ᱢᱚᱦᱚᱞ ᱨᱮ ᱛᱟᱦᱮᱸ ᱠᱟᱛᱮ ᱯᱟᱨᱜᱟᱱᱟ ᱵᱟᱵᱟ ᱠᱚᱣᱟᱜ ᱢᱟᱹᱱ ᱢᱚᱦᱚᱛ ᱫᱚᱦᱚᱭ ᱞᱟᱹᱜᱤᱫ ᱛᱮ ᱤᱧ ᱦᱟᱱᱟ ᱨᱮᱦᱚᱸᱧ ᱠᱟᱹᱢᱤᱭᱟ, ᱱᱚᱣᱟ ᱨᱮᱦᱚᱸᱧ ᱠᱟᱹᱢᱤᱭᱟ, ᱱᱚᱣᱟ ᱫᱚ ᱠᱳᱱᱳ ᱢᱚᱛᱮᱭ ᱯᱟᱨᱜᱟᱱᱟ ᱵᱟᱵᱟ ᱠᱚᱦᱚᱸ ᱢᱟᱱᱟᱣ ᱩᱪᱤᱛ ᱵᱟᱝ ᱠᱟᱱᱟ, ᱢᱟᱹᱡᱷᱤ ᱵᱟᱵᱟ ᱠᱚᱦᱚᱸ ᱢᱟᱱᱟᱣ ᱩᱪᱤᱛ ᱵᱟᱝ ᱠᱟᱱᱟ᱾ ᱟᱨ ᱥᱮ ᱟᱵᱚ ᱡᱟᱦᱟᱸᱭ ᱥᱩᱥᱤᱠᱠᱷᱤᱛᱚ ᱥᱚᱢᱯᱩᱨᱱᱚ ᱵᱩᱫᱽᱫᱷᱤᱡᱤᱵᱤ ᱢᱟᱹᱱᱢᱤ ᱡᱟᱦᱟᱸᱭ ᱟᱵᱚ ᱵᱚᱱ ᱥᱟᱶᱛᱟ ᱨᱮᱵᱚᱱ ᱠᱟᱹᱢᱤ ᱠᱟᱱᱟ, ᱱᱩᱠᱩᱣᱟᱜ ᱦᱚᱸ ᱵᱩᱡᱽ ᱞᱟᱹᱠᱛᱤ ᱠᱟᱱᱟ ᱡᱮ ᱵᱟᱱᱟᱨ ᱢᱤᱫ ᱥᱟᱶᱛᱮ ᱠᱟᱹᱢᱤ ᱫᱚ ᱵᱟᱭ ᱜᱟᱱᱚᱜᱼᱟ᱾ ᱡᱮ ᱠᱳᱱᱳ ᱢᱤᱫᱴᱮᱱ ᱠᱟᱹᱢᱤ ᱦᱩᱭᱩᱜ ᱛᱟᱢᱟ, ᱵᱟᱱᱟᱨ ᱜᱮ ᱟᱢᱟᱜ ᱰᱟᱦᱟᱨ ᱢᱮᱱᱟᱜ ᱟᱠᱟᱫ ᱛᱟᱢᱟ, ᱱᱚᱣᱟ ᱛᱮᱦᱚᱸ ᱟᱢᱟᱜ ᱵᱷᱟᱹᱞᱟᱹᱭ ᱜᱟᱱᱚᱜ ᱛᱟᱢᱟ ᱟᱨ ᱱᱚᱰᱮ ᱛᱟᱦᱮᱸ ᱠᱟᱛᱮ ᱨᱮᱦᱚᱸ ᱟᱢᱟᱜ ᱵᱷᱟᱹᱞᱟᱹᱭ ᱜᱟᱱᱚᱜᱼᱟ᱾ ᱢᱮᱱᱠᱷᱟᱱ ᱱᱚᱰᱮ ᱛᱟᱦᱮᱸ ᱠᱟᱛᱮ ᱥᱩᱫᱷᱩ ᱢᱤᱫᱴᱮᱱ ᱡᱟᱹᱛᱤ ᱜᱳᱥᱴᱤᱭᱟᱜ ᱵᱷᱟᱹᱞᱟᱹᱭ ᱦᱩᱭᱩᱜ ᱛᱟᱢᱟ, ᱟᱨ ᱚᱸᱰᱮᱢ ᱪᱟᱞᱟᱣ ᱞᱮᱱᱠᱷᱟᱱ ᱮᱴᱟᱜ ᱡᱟᱹᱛᱤ ᱜᱳᱥᱴᱤ ᱠᱚᱦᱚᱸ ᱡᱟᱦᱟᱸᱭ ᱢᱮᱱᱟᱜ ᱟᱠᱟᱫ ᱠᱚᱣᱟ, ᱱᱩᱠᱩᱣᱟᱜ ᱦᱚᱸ ᱵᱷᱟᱹᱞᱟᱹᱭ ᱠᱚᱨᱟᱣ ᱦᱩᱭᱩᱜ ᱛᱟᱢᱟ, ᱥᱟᱶᱛᱮ ᱟᱢᱟᱜ ᱡᱟᱦᱟᱸ ᱯᱟᱨᱥᱳᱱᱟᱞ ᱡᱟᱦᱟᱸ ᱫᱟᱭᱵᱚᱫᱽᱫᱷᱚᱛᱟ ᱢᱮᱱᱟᱜ ᱛᱟᱢᱟ, ᱚᱱᱟ ᱦᱚᱸ ᱡᱟᱹᱥᱛᱤ ᱠᱟᱭᱛᱮ ᱠᱚᱨᱟᱣ ᱦᱩᱭᱩᱜ ᱛᱟᱢᱟ᱾ ᱥᱟᱨᱦᱟᱣ, ᱡᱚᱦᱟᱨ ᱜᱮ᱾